ᱦᱟᱭ, ᱥᱟᱱᱟᱢ ᱠᱚ ᱡᱚᱦᱟᱨ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱵᱚ ᱥᱮᱴᱮᱨ ᱟᱠᱟᱱᱟ ᱵᱟᱹᱧ ᱪᱟᱞᱟᱣ ᱠᱟᱱᱟ ᱮᱠᱥᱤᱥ ᱵᱮᱝᱠ᱾ ᱟᱨ ᱱᱚᱛᱮ ᱨᱮ ᱟᱵᱚᱣᱟᱜ ᱪᱟᱹᱞᱩ ᱟᱠᱟᱱᱟ ᱰᱟᱱᱥ᱾ ᱱᱚᱛᱮ ᱨᱮ ᱦᱤᱨᱳ ᱢᱮᱱᱟᱭᱟ᱾ ᱟᱪᱪᱷᱟ, ᱢᱟ ᱱᱚᱰᱮ ᱦᱟᱭ ᱦᱮᱞᱳ ᱧᱚᱜ ᱟᱠᱚ ᱵᱮᱱ ᱠᱟᱹᱡ᱾ ᱦᱟᱭ ᱦᱮᱞᱳ ᱧᱚᱜ ᱟᱠᱚ ᱵᱮᱱ᱾ ᱦᱟᱭ᱾ ᱥᱩᱴᱤᱝ ᱪᱟᱹᱞᱩ ᱟᱠᱟᱱᱟ᱾ ᱱᱚᱰᱮ ᱯᱨᱚᱰᱭᱩᱥᱚᱨ ᱜᱚᱢᱠᱮ ᱛᱟᱹᱠᱤᱱ ᱢᱮᱱᱟᱜ ᱠᱤᱱᱟ ᱱᱟᱛᱮ ᱨᱮ᱾ ᱡᱚᱦᱟᱨ ᱜᱮ᱾ ᱟᱹᱰᱤ ᱡᱳᱨᱥᱳᱨ ᱱᱟᱦᱟᱜ ᱥᱩᱴᱤᱝ ᱞᱮ ᱪᱟᱹᱞᱩ ᱟᱨ ᱱᱚᱰᱮ ᱥᱯᱳᱨᱴ ᱵᱚᱭ ᱨᱟᱢᱚ ᱢᱮᱱᱟᱭᱟ, ᱨᱟᱢᱚ ᱥᱯᱳᱨᱴ ᱵᱚᱭ ᱛᱟᱞᱮ᱾ ᱟᱨ ᱥᱟᱶᱛᱮ ᱱᱚᱛᱮ ᱟᱹᱰᱤ ᱜᱟᱱ ᱢᱮᱱᱟᱜ ᱞᱮᱭᱟ ᱱᱟᱦᱟᱜ ᱢᱮᱢᱵᱚᱨ ᱱᱚᱛᱮ᱾ ᱟᱨ ᱦᱟᱱᱛᱮ ᱨᱮ ᱪᱟᱹᱞᱩ ᱟᱠᱟᱱᱟ᱾ ᱟᱹᱰᱤ ᱥᱟᱸᱜᱮ ᱱᱚᱛᱮ ᱨᱮ ᱢᱮᱱᱟᱜ ᱞᱮᱭᱟ᱾ ᱟᱨ ᱱᱚᱛᱮ ᱨᱮ ᱠᱟᱱᱦᱟᱭ ᱫᱟ ᱛᱟᱹᱠᱤᱱ ᱦᱤᱱᱴᱥ ᱠᱤᱱ ᱮᱢᱟ ᱠᱚ ᱠᱟᱱᱟ᱾ ᱟᱨ ᱦᱟᱱᱛᱮ ᱠᱷᱚᱱ ᱪᱟᱛᱚᱢ ᱥᱟᱵ ᱠᱟᱛᱮ ᱦᱤᱡᱩᱜ ᱠᱟᱱᱟ ᱛᱟᱞᱮ ᱟᱞᱮ ᱡᱟᱦᱟᱸ ᱱᱟᱦᱟᱜ ᱢᱟᱱᱮ ᱥᱢᱟᱨᱴ ᱵᱚᱭ᱾ ᱵᱷᱩᱵᱽᱱᱮᱥᱚᱨ ᱠᱷᱚᱱ ᱞᱮ ᱢᱚᱴᱚᱨ ᱥᱟᱺᱜᱤᱧ ᱫᱷᱟᱨᱟ ᱨᱮ ᱢᱮᱱᱟᱭᱟ, ᱟᱫᱚ ᱥᱩᱨ ᱧᱚᱜ ᱠᱟᱛᱮ ᱦᱚᱸ ᱞᱤᱧ ᱫᱮᱠᱷᱟᱣ ᱛᱟᱭᱚᱢ ᱛᱮ᱾ ᱟᱨ ᱯᱤᱛᱷᱚ ᱫᱚ ᱚᱱᱛᱮ ᱨᱮ ᱢᱮᱱᱟᱭᱟ ᱥᱟᱭᱤᱰ ᱨᱮ᱾ ᱟᱨ ᱱᱚᱛᱮᱱᱟᱜ ᱞᱳᱠᱮᱥᱚᱱ ᱧᱮᱞ ᱧᱚᱜ ᱢᱟ ᱠᱟᱹᱡ ᱫᱚᱦᱲᱟ ᱛᱟᱵᱚ, ᱵᱩᱨᱩ ᱡᱷᱟᱨᱱᱟ ᱟᱲᱮ᱾ ᱟᱹᱰᱤ ᱱᱟᱯᱟᱭ ᱡᱟᱭᱜᱟ᱾ ᱟᱹᱰᱤ ᱠᱷᱟᱥ ᱵᱩᱡᱷᱟᱹᱜ ᱠᱟᱱᱟ, ᱨᱮᱭᱟᱲ ᱦᱤᱥᱤᱫ ᱦᱮᱢᱟᱞ ᱦᱚᱭ ᱦᱤᱡᱩᱜ ᱠᱟᱱᱟ ᱵᱩᱨᱩ ᱟᱲᱮ ᱥᱮᱫ ᱠᱷᱚᱱ᱾ ᱴᱷᱤᱠ ᱜᱮᱭᱟ, ᱢᱟᱲᱟᱝ ᱥᱮᱫ ᱦᱟᱸᱜ ᱵᱚᱱ ᱧᱮᱞᱟ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱤᱧ ᱥᱟᱶ ᱨᱮ ᱢᱮᱱᱟᱜ ᱠᱚᱣᱟ ᱟᱵᱚᱨᱮᱱ ᱱᱚᱰᱮ ᱰᱟᱱᱥᱟᱨ᱾ ᱛᱚ ᱟᱯᱮ ᱱᱟᱥᱮᱱᱟᱜ ᱨᱚᱲ ᱧᱚᱜ ᱯᱮ ᱠᱟᱹᱡ ᱛᱟᱵᱚ᱾ ᱢᱟᱥᱮ, ᱦᱟᱭ ᱧᱚᱜ ᱠᱚᱯᱮ, ᱜᱩᱰ ᱢᱚᱨᱱᱤᱝ ᱧᱚᱜ ᱠᱚᱯᱮ᱾ ᱦᱟᱭ, ᱜᱩᱰ ᱢᱚᱨᱱᱤᱝ ᱡᱚᱛᱚ ᱦᱚᱲ᱾ ᱟᱨ ᱱᱤᱛᱚᱜ ᱞᱮ ᱨᱮᱰᱤ ᱠᱟᱱᱟ᱾ ᱟᱨ ᱚᱰᱚᱠ ᱫᱚ ᱟᱹᱣᱨᱤ ᱞᱮ ᱚᱰᱚᱠᱚᱜᱼᱟ, ᱜᱟᱹᱰᱤ ᱫᱚ ᱦᱮᱡ ᱟᱠᱟᱱᱟ᱾ ᱟᱨ ᱪᱮᱫ ᱤᱧ ᱢᱮᱱᱟ, ᱡᱚᱦᱟᱨ᱾ ᱡᱚᱦᱟᱨ ᱜᱮ᱾ ᱟᱹᱵᱤᱱ ᱨᱚᱲ ᱧᱚᱜ ᱵᱤᱱ ᱱᱟᱥᱮᱱᱟᱜ᱾ ᱪᱮᱫ ᱵᱤᱱ ᱢᱮᱱ ᱞᱟᱹᱜᱤᱫ? ᱴᱷᱤᱠ ᱜᱮᱭᱟ, ᱟᱜᱟᱨ ᱡᱟᱦᱟᱱᱟᱜ ᱢᱮᱱᱟ᱾ ᱟᱨ हाँ, चलेगा, जो भी चलेगा। हाँ? बोलो, हिंदी में बोलो, जो भी हो भी चलेगा, मुंडा भी चलेगा। चलो। ᱡᱚᱦᱟᱨ ᱜᱮ᱾ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱵᱟᱲᱤᱭᱟᱹ ᱛᱮᱜᱮ ᱪᱮ? ᱛᱤᱦᱤᱧ ᱫᱚᱞᱮ ᱥᱩᱴᱤᱝ ᱦᱮᱡ ᱟᱠᱟᱱᱟᱞᱮ ᱱᱮᱛᱟᱨ ᱳᱰᱤᱥᱟ ᱚᱠᱟ ᱠᱟᱱᱟ? ᱵᱮᱥᱟ ᱰᱮᱢ᱾ ᱦᱮᱸ? ᱵᱮᱥᱟ ᱰᱮᱢ ᱦᱮᱡ ᱟᱠᱟᱱᱟ᱾ ᱦᱮᱸ, ᱦᱮᱡ ᱟᱠᱟᱱᱟᱞᱮ᱾ ᱛᱤᱦᱤᱧ ᱫᱚᱞᱮ ᱫᱩᱥᱨᱟ ᱫᱤᱱ ᱠᱟᱱᱟ ᱥᱩᱴᱤᱝ ᱨᱮᱱᱟᱜ᱾ ᱵᱟᱹᱛᱤ ᱱᱟ ᱨᱮᱰᱤ ᱵᱟᱲᱟ ᱠᱟᱱᱟᱞᱮ ᱱᱟ, ᱥᱮᱱᱚᱜ ᱟᱞᱮ ᱡᱚᱠᱷᱟ ᱰᱩᱵᱟᱹ ᱱᱟ᱾ हाँ, अभी निकलने वाले हैं थोड़ा देर बाद। ᱦᱤᱡᱩᱜ ᱦᱤᱡᱩᱜ ᱱᱟ, ᱧᱮᱞᱮ ᱟᱯᱮ ᱥᱟᱢᱮ᱾ ᱪᱮᱠᱟ ᱪᱮᱱᱮᱞ ᱨᱮ? ᱵᱟᱥᱠᱮ ᱢᱤᱭᱩᱡᱤᱠ᱾ ᱵᱟᱥᱠᱮ ᱢᱤᱭᱩᱡᱤᱠ ᱨᱮ ᱦᱤᱡᱩᱜ ᱱᱟ, ᱫᱩᱨᱟᱝ ᱫᱚ᱾ ᱧᱮᱞᱮ ᱟᱯᱮ ᱱᱟ ᱥᱟᱢᱮ ᱜᱮ᱾ ᱴᱷᱤᱠ ᱜᱮᱭᱟ, ᱛᱟᱺᱜᱤ ᱨᱮ ᱛᱟᱦᱮᱱ ᱯᱮ, ᱡᱚᱦᱟᱨ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱛᱮᱦᱮᱧ ᱫᱚ ᱱᱟᱦᱟᱜ ᱱᱚᱰᱮ ᱨᱩᱯᱟᱹᱞᱤ ᱛᱟᱠᱚ ᱚᱲᱟᱜ ᱨᱮ ᱢᱮᱱᱟᱜ ᱞᱮᱭᱟ, ᱡᱮᱡᱚᱜᱚᱲᱟ, ᱡᱟᱦᱟᱸ ᱪᱮ ᱨᱩᱯᱟᱹᱞᱤ ᱦᱟᱸᱥᱫᱟᱜ ᱥᱤᱝᱜᱟᱨ ᱛᱟᱹᱠᱤᱱ᱾ ᱛᱚ ᱥᱟᱶᱨᱮ ᱟᱹᱞᱤᱧ ᱢᱮᱱᱟᱜ ᱞᱤᱧᱟ ᱢᱮᱱᱮᱡᱽᱢᱮᱱᱴ ᱵᱟᱠᱷᱨᱟ᱾ ᱛᱚ ᱱᱚᱰᱮ ᱟᱨᱦᱚᱸ ᱥᱟᱱᱟᱢ ᱜᱤᱫᱽᱨᱟᱹ ᱠᱚ ᱢᱮᱱᱟᱜ ᱠᱚ ᱛᱟᱵᱚᱱᱟ ᱱᱚᱛᱮ ᱨᱮ ᱵᱟᱨᱦᱮ ᱥᱟᱭᱤᱰ ᱨᱮ᱾ ᱱᱚᱛᱮ ᱨᱮ ᱢᱮᱱᱟᱜ ᱠᱤᱱᱟ ᱟᱨ ᱵᱟᱨᱭᱟ, ᱟᱹᱰᱤ ᱡᱳᱨ ᱠᱤᱱ ᱪᱷᱩᱴᱟᱹᱣ ᱟᱠᱟᱱᱟ᱾ ᱟᱨ ᱱᱚᱰᱮ ᱞᱤᱧ ᱟᱹᱜᱩᱭ ᱠᱟᱱᱟ ᱟᱨ ᱢᱤᱫᱴᱤᱡ ᱯᱮᱲᱟ, ᱡᱟᱦᱟᱸ ᱪᱮ ᱟᱹᱞᱤᱧ ᱢᱮᱱ ᱯᱮᱲᱟ ᱱᱟᱦᱟᱜ ᱛᱟᱞᱮ᱾ ᱦᱟᱭ, ᱟᱨ ᱱᱚᱰᱮ ᱟᱨ ᱢᱤᱫᱴᱤᱡ ᱥᱚᱫᱚᱨ ᱟᱹᱜᱩᱭ ᱠᱟᱱᱟ ᱛᱟᱵᱚ ᱥᱟᱢᱟᱝ ᱛᱮ᱾ ᱛᱚ ᱫᱮᱭᱟ ᱫᱟᱱᱟᱝ ᱨᱮ ᱢᱮᱱᱟᱭᱟ ᱱᱟᱦᱟᱜ, ᱪᱮᱫ ᱞᱟᱹᱭ ᱥᱚᱫᱚᱨ ᱧᱚᱜ ᱜᱮᱭᱟᱞᱤᱧ᱾ ᱛᱚ ᱟᱹᱜᱩᱭ ᱠᱟᱱᱟᱞᱤᱧ, ᱥᱮᱴᱮᱨ ᱩᱛᱟᱹᱨᱚᱜ ᱠᱟᱱᱟᱭ ᱢᱟ᱾ ᱦᱟᱭ᱾ ᱦᱟᱭ᱾ ᱟᱨ ᱥᱟᱱᱟᱢ ᱠᱚ ᱡᱚᱦᱟᱨ᱾ ᱟᱨ ᱢᱟ ᱱᱚᱰᱮ ᱥᱟᱢᱟᱝ ᱨᱮ ᱢᱮᱱᱟᱭᱟ, ᱪᱮᱫ ᱧᱩᱛᱩᱢ ᱛᱟᱢ? ᱟᱢ ᱜᱮ ᱞᱟᱹᱭ ᱢᱮ᱾ ᱤᱧᱟᱹᱜ ᱧᱩᱛᱩᱢ ᱥᱤᱞᱤ ᱴᱩᱰᱩ᱾ ᱥᱤᱞᱤ ᱴᱩᱰᱩ, ᱟᱹᱰᱤ ᱱᱟᱯᱟᱭ, ᱟᱨ ᱟᱹᱰᱤ ᱱᱟᱯᱟᱭ ᱧᱩᱛᱩᱢ ᱛᱟᱭ᱾ ᱟᱨ ᱥᱟᱯᱲᱟᱣ ᱠᱚ ᱱᱟᱦᱟᱜ ᱦᱩᱭ ᱡᱩᱛᱟᱹ ᱟᱠᱟᱱᱟ᱾ ᱛᱮᱦᱮᱧ ᱫᱚ ᱱᱟᱦᱟᱜ ᱥᱮᱠᱮᱱᱰ ᱰᱮ ᱠᱟᱱᱟ᱾ ᱠᱟᱱ ᱛᱟᱞᱮᱭᱟ ᱦᱟᱸᱜ᱾ ᱦᱳᱭ, ᱥᱮᱠᱮᱱᱰ ᱰᱮ᱾ ᱛᱮᱦᱮᱧ ᱫᱚ ᱦᱟᱸᱜ ᱥᱩᱴ ᱠᱚᱢᱯᱞᱤᱴᱚᱜ ᱠᱟᱱ ᱛᱟᱞᱮᱭᱟ ᱱᱚᱣᱟᱴᱟᱜ ᱫᱚ᱾ ᱦᱳᱭ᱾ ᱟᱨ ᱛᱮᱦᱮᱧᱟᱜ ᱞᱳᱠᱮᱥᱚᱱ ᱚᱠᱟ ᱥᱮᱫ ᱦᱟᱸᱜ ᱯᱮ ᱰᱟᱭᱨᱮᱠᱴᱚᱨ ᱜᱚᱢᱠᱮ ᱛᱟᱹᱠᱤᱱ ᱵᱟᱹᱠᱤᱱ ᱞᱟᱹᱭ ᱟᱠᱟᱫᱼᱟ᱾ ᱛᱚ ᱚᱱᱠᱟ ᱦᱟᱸᱜ ᱥᱩᱨ ᱥᱩᱯᱩᱨ ᱜᱮ ᱱᱟᱦᱟᱜ ᱞᱮ ᱟᱥᱟᱭᱮᱫᱼᱟ ᱛᱮᱦᱮᱧᱟᱜ ᱞᱳᱠᱮᱥᱚᱱ ᱫᱚ᱾ ᱱᱚᱰᱮ ᱰᱟᱭᱨᱮᱠᱴᱚᱨ ᱛᱟᱹᱠᱤᱱ ᱢᱮᱱᱟᱜ ᱠᱤᱱᱟ ᱠᱟᱱᱦᱟᱭ ᱫᱟ ᱛᱟᱹᱠᱤᱱ᱾ ᱧᱟᱯᱟᱢ ᱦᱚᱪᱚ᱾ ᱦᱳᱭ, ᱧᱟᱯᱟᱢ ᱟᱵᱚᱱ ᱦᱟᱸᱜ ᱦᱟᱸᱰᱮ ᱯᱷᱤᱞᱰ ᱨᱮ ᱩᱛᱟᱹᱨ, ᱴᱷᱤᱠ ᱜᱮᱭᱟ? ᱟᱨ ᱱᱚᱜᱼᱚ ᱱᱚᱰᱮ ᱢᱮᱱᱟᱜ ᱞᱮᱭᱟ, ᱱᱚᱣᱟ ᱞᱳᱠᱮᱥᱚᱱ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱡᱟᱦᱟᱸ ᱪᱮ ᱡᱟᱦᱟᱸ ᱨᱮ ᱢᱮᱱᱟᱜ ᱞᱮᱭᱟ? ᱦᱳᱭ, ᱡᱟᱦᱟᱸ ᱨᱮ ᱢᱮᱱᱟᱜ ᱞᱮᱭᱟ, ᱢᱟ ᱞᱟᱹᱭ ᱢᱮ᱾ ᱛᱮᱦᱮᱧ ᱫᱚ ᱚᱲᱟᱜ ᱠᱷᱚᱱᱟᱜ ᱜᱮ ᱨᱮᱰᱤ ᱠᱟᱛᱮ ᱞᱮ ᱪᱟᱞᱟᱜ ᱠᱟᱱᱟ᱾ ᱚᱲᱟᱜ ᱠᱷᱚᱱ ᱞᱮ ᱨᱮᱰᱤ ᱠᱟᱛᱮ ᱞᱮ ᱪᱟᱞᱟᱜ ᱠᱟᱱᱟ᱾ ᱛᱚ ᱥᱟᱫᱷᱟᱨᱚᱱ ᱱᱚᱰᱮ ᱫᱚ ᱱᱟᱦᱟᱜ ᱡᱚᱡᱚᱜᱚᱰᱟ ᱟᱹᱛᱩ ᱟᱨ ᱨᱩᱯᱟᱹᱞᱤ ᱢᱟᱹᱭ ᱛᱟᱹᱠᱤᱱ ᱴᱷᱮᱱ ᱦᱮᱱᱟᱜ ᱞᱮᱭᱟ᱾ ᱟᱨ ᱱᱚᱰᱮ ᱟᱹᱠᱤᱱ ᱨᱮᱱ ᱟᱭᱳ ᱢᱮᱱᱟᱭᱟ᱾ ᱢᱟᱭᱟ, ᱱᱚᱰᱮ ᱡᱚᱦᱟᱨ ᱧᱚᱜ ᱟᱠᱚ ᱢᱮ ᱥᱟᱱᱟᱢ ᱠᱚ ᱱᱚᱰᱮ᱾ ᱟᱨ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱨ ᱱᱟᱯᱟᱭ ᱛᱮᱜᱮ ᱱᱟᱦᱟᱜ ᱵᱤᱫᱟᱹᱭᱮᱫ ᱞᱮᱭᱟ᱾ ᱱᱟᱯᱟᱭ ᱛᱮᱜᱮ ᱵᱤᱫᱟᱹᱭ᱾ ᱦᱳᱭ, ᱦᱳᱭ᱾ ᱟᱨ ᱛᱮᱦᱮᱧᱟᱜ ᱱᱟᱦᱟᱜ ᱥᱮᱠᱮᱱᱰ ᱫᱤᱱ ᱦᱤᱥᱟᱹᱵ ᱨᱮ ᱛᱮᱦᱮᱧ ᱟᱭᱳ ᱛᱟᱹᱠᱤᱱ ᱥᱟᱶ ᱟᱨ ᱫᱚᱦᱲᱟ ᱵᱚᱱ ᱨᱚᱯᱚᱲᱟ᱾ ᱢᱟᱭᱟ, ᱫᱚᱦᱲᱟ ᱧᱚᱜ ᱟᱠᱚ ᱢᱮᱥᱮ᱾ ᱦᱳᱭ, ᱡᱚᱦᱟᱨ ᱜᱮ᱾ ᱤᱧ ᱫᱚ ᱩᱱᱤ ᱥᱤᱝᱜᱟᱨ ᱨᱩᱯᱟᱞᱤ ᱟᱭᱳ ᱠᱟᱹᱱᱟᱹᱧ᱾ ᱦᱳᱭ᱾ ᱱᱚᱰᱮ ᱠᱚ ᱦᱮᱡ ᱵᱟᱥᱟ ᱟᱠᱟᱱᱟ ᱛᱟᱵᱚ, ᱱᱚᱰᱮ ᱠᱷᱚᱱ ᱥᱩᱴᱤᱝ ᱠᱚ ᱪᱟᱞᱟᱜ ᱠᱟᱱᱟ᱾ ᱦᱳᱭ, ᱦᱳᱭ᱾ ᱟᱫᱚ ᱛᱮᱦᱮᱧ ᱫᱚ ᱱᱟᱦᱟᱜ ᱤᱧ ᱵᱤᱫᱟᱹᱭ ᱮᱢᱟ ᱞᱮᱭᱟ ᱱᱟᱦᱟᱜ᱾ ᱟᱨ ᱱᱤᱛᱚᱜ ᱚᱠᱟ ᱥᱮᱫ ᱞᱳᱠᱮᱥᱚᱱ ᱱᱟᱦᱟᱜ, ᱚᱱᱟ ᱢᱟᱧ ᱞᱟᱹᱭ ᱟᱯᱮ ᱠᱟᱱᱟ ᱱᱟᱦᱟᱜ, ᱟᱨᱦᱚᱸ ᱦᱟᱸᱰᱮ ᱢᱟᱲᱟᱝ ᱨᱮ ᱥᱮᱱ ᱠᱟᱛᱮ ᱤᱧ ᱞᱟᱹᱭ ᱟᱯᱮᱭᱟ᱾ ᱦᱳᱭ᱾ ᱟᱨ ᱛᱮᱦᱮᱧᱟᱜ ᱢᱳᱥᱩᱢ ᱟᱹᱰᱤ ᱱᱟᱯᱟᱭ ᱜᱮᱭᱟ, ᱱᱚᱜᱼᱚ ᱱᱚᱝᱠᱟ ᱚᱲᱟᱜ ᱫᱩᱣᱟᱹᱨ ᱠᱚ᱾ ᱦᱟᱭ, ᱛᱚᱵᱮ ᱠᱷᱟᱱ ᱱᱚᱜᱼᱚ ᱱᱚᱝᱠᱟ ᱛᱮᱦᱮᱧᱟᱜ ᱠᱟᱡᱽ ᱠᱟᱹᱢᱤ ᱦᱚᱸ ᱯᱩᱨᱟᱹᱣᱮᱱᱟ ᱟᱨ ᱛᱮᱦᱮᱧ ᱦᱚᱸ ᱱᱟᱯᱟᱭ ᱛᱮᱜᱮ ᱦᱩᱭᱮᱱᱟ᱾ ᱛᱚ ᱛᱮᱦᱮᱧ ᱫᱚ ᱱᱟᱥᱮᱱᱟᱜ ᱠᱟᱹᱡ ᱞᱮ ᱵᱤᱞᱚᱢ ᱧᱚᱜ ᱮᱱᱟ ᱠᱟᱹᱡ ᱛᱟᱵᱚ᱾ ᱪᱮᱫ ᱞᱮᱠᱟᱨᱮ ᱟᱹᱰᱤᱜᱟᱱ ᱥᱩᱴᱤᱝ ᱚᱱᱠᱟᱜᱮ ᱠᱟᱹᱡ ᱵᱟᱹᱠᱤ ᱛᱟᱦᱮᱸ ᱤᱫᱤ ᱧᱚᱜ ᱮᱱᱟ ᱠᱟᱹᱡ᱾ ᱛᱚ ᱥᱟᱫᱷᱟᱨᱚᱱᱚ ᱟᱞᱮᱭᱟᱜ ᱢᱟᱫᱽᱫᱷᱚᱢ ᱛᱮ ᱛᱮᱦᱮᱧ ᱫᱚ ᱱᱟᱦᱟᱜ ᱠᱟᱹᱡ ᱟᱹᱰᱤ ᱡᱳᱨ ᱞᱮ ᱴᱟᱭᱟᱨᱰ ᱟᱠᱟᱱᱟ, ᱟᱹᱰᱤ ᱡᱳᱨ ᱞᱮ ᱞᱟᱸᱜᱟ ᱟᱠᱟᱱᱟ᱾ ᱟᱨ ᱵᱟᱨᱥᱤᱧ ᱨᱮ ᱵᱟᱞᱮ ᱪᱟᱵᱟ ᱞᱮᱜᱼᱟ, ᱠᱟᱹᱡ ᱫᱷᱟᱨᱟ ᱵᱟᱨᱭᱟ ᱥᱤᱱ ᱛᱟᱦᱮᱸ ᱧᱚᱜ ᱮᱱᱟ ᱠᱟᱹᱡ᱾ ᱟᱨ ᱮᱱᱛᱮ ᱨᱮᱦᱚᱸ ᱜᱮ ᱢᱟᱱᱮ ᱴᱷᱤᱠ ᱴᱟᱭᱤᱢ ᱨᱮᱜᱮ ᱞᱮ ᱪᱟᱵᱟ ᱠᱮᱜᱼᱟ᱾ ᱛᱚ ᱥᱟᱫᱷᱟᱨᱚᱱᱚ ᱛᱮᱦᱮᱧᱟᱜ ᱞᱳᱠᱮᱥᱚᱱ ᱦᱚᱸ ᱟᱹᱰᱤ ᱱᱟᱯᱟᱭ ᱛᱟᱦᱮᱸ ᱛᱟᱦᱮᱸᱫ᱾ ᱟᱨ ᱥᱤᱛᱩᱝ ᱦᱚᱸ ᱟᱹᱰᱤ ᱪᱮᱦᱨᱟᱭ ᱥᱤᱛᱩᱝ ᱟᱠᱟᱫ, ᱡᱟᱹᱥᱛᱤ ᱜᱮ ᱥᱤᱛᱩᱝ ᱟᱠᱟᱫᱼᱟᱭ᱾ ᱟᱨ ᱥᱮᱛᱟᱜ ᱵᱮᱲᱟ ᱢᱟ ᱱᱚᱜᱼᱚ ᱱᱚᱝᱠᱟ ᱯᱮ ᱵᱟᱲᱟᱭᱮᱫᱼᱟ ᱛᱟᱵᱚ, ᱨᱟᱵᱟᱝ ᱫᱤᱱ ᱠᱟᱛᱷᱟ ᱠᱟᱱᱟ, ᱠᱟᱹᱡ ᱢᱳᱥᱚᱢ ᱠᱷᱟᱨᱟᱯ ᱜᱮ ᱛᱟᱦᱮᱱᱟ, ᱠᱩᱲᱦᱟᱹ ᱧᱚᱜ ᱠᱟᱜᱼᱟᱭ ᱠᱟᱹᱡ, ᱦᱮᱸ ᱪᱮ᱾ ᱟᱨ ᱱᱚᱜᱼᱚ ᱱᱚᱝᱠᱟ ᱱᱚᱰᱮᱱᱟᱜ ᱞᱳᱠᱮᱥᱚᱱ ᱠᱚ ᱧᱮᱞ ᱧᱚᱜ ᱢᱟ ᱠᱟᱹᱡ, ᱪᱮᱫ ᱞᱮᱠᱟ ᱱᱟᱯᱟᱭ ᱧᱮᱞᱚᱜ ᱠᱟᱱᱟ ᱫᱟᱨᱮ ᱠᱚ᱾ ᱟᱨ ᱨᱤᱢᱤᱞ ᱠᱚᱢᱟ ᱦᱟᱸᱜ ᱫᱮᱠᱷᱟᱣ ᱫᱟᱲᱮᱭᱟᱯᱮ ᱠᱟᱱ ᱜᱮᱭᱟ, ᱱᱚᱜᱼᱚ ᱱᱚᱝᱠᱟ ᱯᱩᱸᱰ ᱫᱷᱟᱨᱟ ᱜᱮ ᱧᱮᱞᱚᱜ ᱠᱟᱱᱟ᱾ ᱛᱚ ᱥᱟᱫᱷᱟᱨᱚᱱᱚ ᱞᱤᱞ ᱨᱤᱢᱤᱞ ᱫᱚᱨᱠᱟᱨ᱾ ᱛᱚ ᱨᱟᱵᱟᱝ ᱫᱤᱱ ᱱᱟᱦᱟᱜ ᱥᱮᱴᱮᱨᱚᱜ ᱠᱟᱱ ᱜᱮᱭᱟ, ᱱᱤᱛᱚᱜ ᱢᱟ ᱥᱮᱴᱮᱨ ᱩᱛᱟᱹᱨ ᱟᱠᱟᱱ ᱜᱮᱭᱟ ᱨᱟᱵᱟᱝ ᱫᱤᱱ᱾ ᱟᱨ ᱥᱟᱫᱷᱟᱨᱚᱱᱚ ᱱᱟᱦᱟᱜ ᱟᱨ ᱠᱤᱪᱷᱩ ᱫᱤᱱ ᱠᱷᱟᱱ ᱞᱤᱞ ᱨᱤᱢᱤᱞ ᱦᱤᱡᱩᱜᱼᱟ, ᱢᱳᱥᱚᱢ ᱯᱩᱨᱟᱹ ᱠᱞᱤᱭᱟᱨ ᱞᱮᱱᱠᱷᱟᱱ᱾ ᱟᱨ ᱚᱱᱮ ᱚᱱᱠᱟ ᱦᱚᱞᱟ ᱢᱟᱫᱷᱮᱨ ᱫᱟᱜ ᱠᱮᱜᱼᱟᱭ ᱛᱚ, ᱚᱱᱟ ᱦᱤᱥᱟᱹᱵ ᱛᱮ ᱯᱟᱞᱮ ᱨᱤᱢᱤᱞ ᱠᱚ ᱠᱟᱹᱡ ᱚᱱᱠᱟ ᱯᱨᱚᱵᱞᱮᱢ ᱧᱚᱜ ᱟᱠᱟᱱᱟ᱾ ᱛᱚ ᱴᱷᱤᱠᱚᱜᱼᱟ ᱱᱟᱦᱟᱜ ᱡᱚᱛᱚᱣᱟᱜ, ᱟᱨᱦᱚᱸ ᱥᱩᱴᱤᱝ ᱟᱹᱰᱤ ᱱᱟᱯᱟᱭᱟᱜ ᱢᱮᱱᱟᱜᱼᱟ᱾ ᱛᱟᱺᱜᱤ ᱨᱮ ᱛᱟᱦᱮᱱ ᱢᱟ ᱛᱟᱵᱚ ᱱᱟᱣᱟ ᱥᱟᱞ ᱡᱮᱠᱷᱟ᱾ ᱟᱨ ᱱᱚᱣᱟ ᱡᱟᱦᱟᱸ ᱛᱮᱦᱮᱧ ᱞᱮ ᱥᱩᱴᱤᱝ ᱠᱮᱜᱼᱟ, ᱱᱚᱣᱟ ᱫᱚ ᱱᱟᱦᱟᱜ ᱛᱟᱵᱚ ᱵᱟᱥᱠᱮ ᱢᱤᱭᱩᱡᱤᱠ ᱨᱮ ᱦᱤᱡᱩᱜᱼᱟ᱾ ᱟᱨ ᱡᱚᱛᱚ ᱦᱚᱲ ᱛᱟᱺᱜᱤ ᱨᱮ ᱛᱟᱦᱮᱱ ᱢᱟ, ᱧᱮᱞ ᱢᱟ, ᱦᱮᱸ ᱪᱮ᱾ ᱟᱨ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ ᱛᱟᱵᱚ, ᱴᱷᱤᱠ ᱟᱪᱷᱮ᱾ ᱡᱟᱦᱟᱸ ᱪᱮ ᱟᱞᱮ ᱱᱟᱦᱟᱜ ᱡᱟᱦᱟᱸ ᱛᱤᱱᱟᱹᱜ ᱱᱟᱣᱟᱱᱟᱜ ᱵᱷᱤᱰᱤᱭᱳ ᱠᱚ ᱠᱤᱝᱵᱟ ᱥᱴᱩᱰᱤᱭᱳ ᱵᱷᱟᱨᱥᱚᱱ ᱠᱚᱞᱮ ᱟᱯᱰᱮᱴ ᱞᱮ ᱮᱢᱟ ᱯᱮᱭᱟ, ᱛᱚ ᱱᱳᱴᱤᱯᱷᱤᱠᱮᱥᱚᱱ ᱟᱯᱮ ᱴᱷᱮᱱ ᱢᱟᱲᱟᱝ ᱨᱮ ᱥᱮᱴᱮᱨᱚᱜᱼᱟ, ᱢᱟᱲᱟᱝ ᱨᱮᱯᱮ ᱧᱟᱢ ᱫᱟᱲᱮᱭᱟᱜᱼᱟ ᱛᱟᱵᱚ, ᱴᱷᱤᱠ ᱜᱮᱭᱟ᱾ ᱛᱚ ᱚᱱᱟ ᱞᱮᱠᱟᱛᱮ ᱥᱟᱱᱟᱢ ᱠᱚᱴᱷᱮᱱ ᱟᱨᱫᱟᱥ ᱟᱨ ᱱᱮᱦᱚᱨ, ᱧᱮᱞ ᱢᱟ ᱛᱟᱵᱚ, ᱟᱨ ᱞᱟᱭᱤᱠ ᱠᱚᱢᱮᱱᱴ ᱠᱟᱛᱮ ᱞᱟᱹᱭ ᱢᱟ ᱪᱮᱫ ᱞᱮᱠᱟ ᱦᱩᱭ ᱟᱠᱟᱱᱟ, ᱦᱮᱸ ᱪᱮ᱾ ᱟᱨ ᱱᱚᱰᱮ ᱱᱟᱦᱟᱜ ᱦᱤᱨᱳ ᱞᱮᱠᱟᱛᱮ ᱱᱚᱰᱮ ᱦᱚᱸ ᱢᱮᱱᱟᱜ ᱠᱤᱱᱟ, ᱧᱮᱞ ᱠᱮᱫ ᱠᱤᱱᱟ ᱯᱮ ᱛᱟᱵᱚ, ᱥᱚᱱᱛᱳᱥ ᱠᱩᱢᱟᱨ ᱥᱤᱝ ᱥᱟᱶᱛᱮ ᱥᱤᱞᱤ ᱴᱩᱰᱩ᱾ ᱟᱨ ᱟᱹᱰᱤ ᱱᱟᱯᱟᱭ ᱛᱮᱜᱮ ᱞᱮ ᱠᱚᱨᱟᱣ ᱟᱠᱟᱫ, ᱱᱚᱣᱟ ᱦᱚᱸ ᱟᱹᱰᱤ ᱢᱚᱡᱽ ᱦᱩᱭ ᱟᱠᱟᱱᱟ, ᱟᱹᱰᱤ ᱱᱟᱯᱟᱭ ᱦᱩᱭ ᱟᱠᱟᱱᱟ᱾ ᱟᱨ ᱧᱮᱞ ᱢᱟ ᱛᱟᱵᱚ, ᱛᱟᱺᱜᱤ ᱨᱮ ᱛᱟᱦᱮᱸ ᱠᱚᱜ ᱢᱟ᱾ ᱱᱚᱰᱮ ᱢᱟᱱᱮ ᱫᱟᱨᱮ ᱜᱟᱡᱟᱲ ᱠᱚ ᱦᱩᱭ ᱟᱠᱟᱱ, ᱟᱨ ᱫᱷᱤᱨᱤ ᱪᱟᱹᱴᱟᱹᱱᱤ ᱠᱚ, ᱟᱹᱰᱤ ᱱᱟᱯᱟᱭ ᱥᱤᱱ ᱧᱮᱞᱚᱜ ᱠᱟᱱᱟ, ᱟᱹᱰᱤ ᱪᱮᱨᱦᱟ ᱧᱮᱞᱚᱜ ᱠᱟᱱᱟ᱾ ᱟᱨᱦᱚᱸ ᱱᱟᱦᱟᱜ ᱦᱟᱸᱰᱮ ᱯᱷᱩᱞ ᱵᱷᱤᱰᱤᱭᱳ ᱨᱮ ᱟᱨᱦᱚᱸ ᱱᱟᱯᱟᱭ ᱪᱮᱨᱦᱟ, ᱚᱸᱰᱮ ᱢᱟ ᱠᱟᱹᱡ ᱜᱟᱥᱟᱣ ᱢᱟᱡᱟᱣ ᱧᱚᱜ ᱠᱟᱛᱮ ᱵᱮᱱᱟᱜᱼᱟ ᱛᱚ, ᱦᱮᱸ ᱪᱮ? ᱛᱚ ᱟᱨᱦᱚᱸ ᱱᱟᱯᱟᱭ ᱦᱩᱭ ᱠᱚᱜᱼᱟ ᱱᱟᱦᱟᱜ, ᱟᱨᱦᱚᱸ ᱛᱟᱡᱟ ᱦᱩᱭᱩᱜᱼᱟ᱾ ᱛᱚ ᱟᱹᱰᱤ ᱞᱟᱸᱜᱟ ᱜᱮ ᱵᱩᱡᱷᱟᱹᱣ ᱮᱱᱟ ᱱᱚᱝᱠᱟ ᱫᱟᱬᱟ ᱫᱟᱬᱟ ᱛᱮ᱾ ᱢᱮᱫᱦᱟ ᱠᱚ ᱛᱟᱞᱮ ᱟᱹᱰᱤ ᱦᱚᱨ ᱦᱚᱨᱚᱧ ᱧᱮᱞ ᱮᱱᱟ᱾ ᱥᱮᱛᱟᱜ ᱠᱷᱚᱱ ᱡᱚᱢ ᱴᱷᱤᱠᱟᱹᱬ ᱵᱟᱹᱪᱩᱜ ᱟᱹᱱᱤᱡ, ᱴᱷᱤᱠ ᱜᱮᱭᱟ ᱛᱚ᱾ ᱢᱟᱱᱮ ᱡᱚᱢ ᱫᱚᱞᱮ ᱡᱚᱢᱮᱫ ᱜᱮᱭᱟ, ᱢᱟᱱᱮ ᱴᱟᱭᱤᱢ ᱴᱮᱵᱤᱞ ᱨᱮ ᱡᱚᱢ ᱵᱟᱭ ᱦᱩᱭᱩᱜ ᱠᱟᱱᱟ, ᱱᱚᱜᱼᱚ ᱱᱚᱝᱠᱟ᱾ ᱟᱨ ᱞᱟᱡ ᱨᱮᱸᱜᱮᱡ ᱵᱩᱡᱷᱟᱹᱣ ᱨᱮᱦᱚᱸ, ᱢᱟᱱᱮ ᱠᱟᱹᱢᱤ ᱠᱟᱹᱡ ᱱᱟᱥᱮᱱᱟᱜ ᱵᱟᱹᱠᱤ ᱛᱟᱦᱮᱸ ᱠᱚᱜᱼᱟ ᱟᱨ ᱱᱚᱛᱮ ᱥᱤᱱᱟᱨᱤ ᱠᱚ ᱪᱮᱨᱦᱟ ᱪᱮᱨᱦᱟ ᱵᱤᱱ ᱧᱟᱢᱟ, ᱮᱱᱠᱷᱟᱱ ᱢᱟ ᱥᱩᱴᱤᱝ ᱥᱟᱱᱟ ᱜᱮᱭᱟ, ᱦᱮᱸ ᱪᱮ? ᱛᱚ ᱚᱱᱟ ᱦᱤᱥᱟᱹᱵ ᱛᱮ ᱱᱚᱣᱟ ᱵᱟᱨᱥᱤᱧ ᱯᱮ ᱢᱟᱦᱟ ᱱᱟᱦᱟᱜ ᱚᱱᱠᱟ ᱰᱷᱤᱞᱟᱹ ᱧᱚᱜ ᱠᱟᱱᱟ ᱡᱚᱢ ᱧᱩ᱾ ᱴᱷᱤᱠᱚᱜᱼᱟ ᱱᱟᱦᱟᱜ ᱵᱚ, ᱟᱨᱦᱚᱸ ᱪᱮᱸᱜᱷᱟ ᱨᱩᱣᱟᱹᱲᱚᱜᱼᱟ ᱵᱚ, ᱴᱷᱤᱠ ᱜᱮᱭᱟ᱾ ᱟᱨ ᱱᱚᱣᱟ ᱫᱟᱬᱟ ᱫᱟᱬᱟ ᱛᱮ ᱟᱹᱰᱤ ᱡᱳᱨ ᱠᱷᱩᱜ ᱢᱟᱸᱫᱟ ᱠᱚ, ᱴᱷᱟᱱᱰᱟ ᱠᱚ ᱧᱟᱢ ᱩᱛᱟᱹᱨ ᱠᱮᱫ ᱵᱚᱱᱟ᱾ ᱟᱨ ᱱᱚᱜᱼᱚ ᱱᱚᱛᱮᱱᱟᱜ ᱥᱤᱱ ᱠᱚᱦᱚᱸ ᱟᱹᱰᱤ ᱪᱮᱨᱦᱟ ᱧᱮᱞᱚᱜ ᱠᱟᱱᱟ, ᱫᱟᱨᱮ ᱜᱟᱡᱟᱲ ᱠᱚ, ᱵᱟᱦᱟ ᱠᱚ᱾ ᱟᱨ ᱪᱮᱫ ᱤᱧ ᱞᱟᱹᱭ ᱟᱯᱮᱭᱟ, ᱛᱟᱺᱜᱤ ᱨᱮ ᱛᱟᱦᱮᱱ ᱢᱟ ᱛᱟᱵᱚ, ᱦᱮᱸ ᱪᱮ? ᱱᱚᱣᱟ ᱱᱟᱦᱟᱜ ᱦᱤᱡᱩᱜᱼᱟ ᱵᱟᱥᱠᱮ ᱢᱤᱭᱩᱡᱤᱠ ᱨᱮ ᱛᱟᱵᱚ, ᱟᱞᱚᱯᱮ ᱦᱤᱲᱤᱧᱟ, ᱴᱷᱤᱠ ᱜᱮᱭᱟ ᱪᱮ? ᱟᱨ ᱚᱸᱰᱮ ᱟᱹᱞᱤᱧᱟᱜ ᱥᱮᱨᱮᱧ ᱠᱚᱦᱚᱸ ᱞᱳᱰ ᱟᱠᱟᱫ ᱛᱟᱦᱮᱸᱫ, ᱟᱨ ᱥᱩᱴᱤᱝ ᱠᱚᱧ ᱫᱮᱠᱷᱟᱣᱟᱫ ᱯᱮᱭᱟ ᱛᱟᱵᱚ ᱪᱮᱫ ᱞᱮᱠᱟ ᱞᱮ ᱠᱚᱨᱟᱣ ᱟᱠᱟᱫᱼᱟ᱾ ᱟᱨ ᱟᱯᱮ ᱜᱮ ᱱᱚᱰᱮ ᱠᱷᱚᱱ ᱞᱟᱹᱭ ᱢᱟ, ᱚᱠᱟ ᱞᱮᱠᱟ ᱵᱮᱥ, ᱟᱨᱦᱚᱸ ᱵᱮᱥ ᱟᱨᱦᱚᱸ ᱵᱚ ᱠᱚᱨᱟᱣᱟ, ᱡᱩᱫᱤ ᱞᱮ ᱵᱷᱩᱞ ᱵᱷᱟᱞ ᱚᱱᱠᱟ ᱛᱟᱦᱮᱸ ᱠᱚᱜ ᱜᱮᱭᱟ, ᱦᱮᱸ ᱪᱮ? ᱛᱚ ᱧᱮᱞ ᱢᱟ, ᱦᱮᱞᱮ ᱵᱤ ᱟᱞᱮ ᱠᱳᱥᱤᱥ ᱟᱠᱟᱫᱼᱟ ᱞᱮ ᱡᱮ ᱟᱨᱦᱚᱸ ᱱᱟᱯᱟᱭ ᱵᱚ ᱠᱚᱨᱟᱣᱟ᱾ ᱟᱨ ᱟᱹᱰᱤ ᱵᱮᱥ ᱥᱩᱴᱤᱝ ᱢᱟ ᱦᱩᱭ ᱟᱠᱟᱱᱟ ᱱᱟᱦᱟᱜ, ᱴᱷᱤᱠ ᱜᱮᱭᱟ ᱪᱮ? ᱛᱟᱺᱜᱤ ᱨᱮ ᱛᱟᱦᱮᱸ ᱠᱚᱜ ᱢᱟ ᱛᱚᱵᱮ᱾ ᱴᱷᱤᱠ ᱜᱮᱭᱟ, ᱢᱟ ᱥᱟᱱᱟᱢ ᱠᱚᱴᱷᱮᱱ ᱡᱚᱦᱟᱨ᱾ ᱟᱨ ᱛᱮᱦᱮᱧᱟᱜ ᱵᱷᱤᱰᱤᱭᱳ ᱱᱚᱰᱮ ᱵᱚ ᱢᱩᱪᱟᱹᱫᱮᱜᱼᱟ᱾ ᱟᱨᱦᱚᱸ ᱵᱚ ᱧᱟᱯᱟᱢᱟ ᱦᱟᱸᱜ ᱜᱟᱯᱟ ᱵᱷᱤᱰᱤᱭᱳ ᱨᱮ, ᱴᱷᱤᱠ ᱜᱮᱭᱟ? ᱪᱮᱫ ᱠᱚ ᱚᱱᱠᱟ ᱱᱟᱣᱟᱱᱟᱜ ᱟᱯᱰᱮᱴ ᱦᱤᱡᱩᱜ ᱠᱟᱱᱟ ᱦᱟᱸᱜ, ᱫᱮᱠᱷᱟᱣ ᱟᱯᱮᱭᱟᱹᱧ ᱛᱟᱵᱚ, ᱴᱷᱤᱠ ᱜᱮᱭᱟ? ᱢᱟ ᱛᱚᱵᱮ ᱥᱟᱱᱟᱢ ᱠᱚᱴᱷᱮᱱ ᱥᱟᱹᱜᱩᱱ ᱡᱚᱦᱟᱨ᱾